ᱱᱚᱛᱮ ᱤᱧ ᱥᱮᱱ ᱜᱮᱢ ᱦᱤᱡᱩᱜ ᱠᱟᱱᱟ᱾ ᱟᱪᱪᱷᱟ, ᱦᱚᱛᱚᱫ ᱟᱲᱟᱜ, ᱢᱩᱱᱜᱟᱹ ᱵᱟᱦᱟ, ᱢᱩᱱᱜᱟᱹ ᱟᱲᱟᱜ, ᱚᱱᱟᱧ ᱩᱛᱩᱭᱮᱫᱼᱟ᱾ ᱟᱵᱚ ᱫᱚ ᱥᱟᱶᱛᱟ ᱥᱚᱢᱟᱡᱽ ᱨᱤᱱ ᱟᱹᱛᱩ ᱫᱤᱥᱚᱢ ᱦᱚᱲ ᱠᱟᱱᱟ ᱵᱚᱱ᱾ ᱵᱟᱹᱫᱽ ᱠᱷᱮᱛ ᱨᱮᱵᱚᱱ ᱠᱟᱹᱢᱤᱭᱟ, ᱨᱟᱴ ᱯᱟᱴ, ᱢᱩᱱᱜᱟᱹ ᱟᱲᱟᱜ ᱟᱨ ᱵᱟᱥᱠᱮ ᱫᱟᱠᱟ ᱩᱛᱩ ᱡᱚᱢ ᱞᱮᱠᱷᱟᱱ ᱵᱚᱱ ᱟᱵᱚᱣᱟᱜ ᱦᱚᱲᱢᱚ ᱨᱮ ᱛᱟᱠᱚᱛ ᱦᱤᱡᱩᱜ ᱛᱟᱵᱚᱱᱟ᱾ ᱚᱱᱟ ᱠᱷᱟᱹᱛᱤᱨ ᱛᱮ ᱯᱨᱚᱫᱷᱟᱱ ᱠᱷᱟᱫᱽᱭᱚ ᱛᱟᱵᱚᱱ ᱫᱚ ᱦᱩᱭᱩᱜ ᱠᱟᱱᱟ ᱵᱟᱥᱠᱮ ᱫᱟᱜ ᱢᱟᱹᱰᱤ ᱟᱨ ᱢᱩᱱᱜᱟᱹ ᱟᱲᱟᱜ ᱠᱚᱦᱨᱟ᱾ ᱧᱮᱞᱤᱧ ᱛᱟᱵᱚᱱ ᱯᱮ, ᱱᱚᱰᱮ ᱩᱛᱩᱭᱮᱫ ᱟᱹᱧ ᱦᱳᱭ ᱪᱮᱫ ᱞᱮᱠᱟ᱾ ᱟᱹᱰᱤ ᱢᱚᱡᱽ ᱜᱮ ᱱᱟᱜ ᱤᱧ ᱜᱷᱟᱱᱴᱟᱭᱮᱫᱼᱟ᱾ ᱱᱚᱜᱼᱚᱭ ᱛᱟᱵᱚᱱ ᱛᱤᱱᱟᱹᱜ ᱥᱤᱵᱤᱞ ᱧᱮᱞᱚᱜ ᱠᱟᱱᱟ᱾ ᱟᱫᱚ ᱵᱟᱹᱧ ᱜᱟᱱ ᱫᱷᱟᱨᱟᱭᱮᱫ ᱛᱟᱵᱚᱱᱟ, ᱵᱩᱡᱷᱟᱹᱣ ᱪᱮ᱾ ᱢᱳᱵᱟᱭᱤᱞ ᱠᱟᱹᱴᱤᱡ ᱤᱧ ᱦᱤᱞᱟᱹᱣ ᱧᱚᱜᱮᱜᱼᱟ ᱥᱮ, ᱮᱱᱠᱷᱟᱱ ᱵᱮᱥ ᱪᱚᱨᱚᱠ ᱯᱟᱞᱮᱱ ᱵᱟᱹᱧ ᱩᱫᱩᱜ ᱫᱟᱲᱮᱭᱟᱯᱮ ᱠᱟᱱᱟ᱾ ᱱᱚᱛᱮᱧ ᱜᱷᱟᱱᱴᱟᱭᱮᱫᱼᱟ ᱟᱨ ᱱᱚᱛᱮ ᱢᱳᱵᱟᱭᱤᱞᱤᱧ ᱫᱮᱠᱷᱟᱣ ᱟᱠᱟᱫᱼᱟ᱾ ᱪᱮᱫ ᱮᱢ ᱢᱮᱱᱟ, ᱮᱠᱞᱟ ᱦᱚᱲ ᱫᱚ ᱦᱳᱭ, ᱚᱱᱟᱛᱮ ᱜᱟᱛᱮ ᱠᱚᱧ ᱯᱟᱱᱛᱮ ᱵᱟᱲᱟᱭᱮᱫ ᱠᱚᱣᱟ, ᱵᱟᱠᱚ ᱧᱟᱢᱚᱜ ᱠᱟᱱᱟ ᱜᱟᱛᱮ ᱠᱚᱦᱚᱸ᱾ ᱚᱠᱚᱭ ᱦᱩᱱᱟᱹᱝ ᱱᱚᱝᱠᱟ ᱠᱮᱢᱨᱟ ᱟᱹᱧᱟᱭ ᱟᱨ ᱤᱧ ᱫᱚ ᱦᱩᱱᱟᱹᱝ ᱤᱧ ᱵᱮᱱᱟᱣ ᱵᱟᱲᱟᱭᱟ, ᱮᱱᱮᱡ ᱵᱟᱲᱟᱭᱟᱹᱧ, ᱥᱮᱨᱮᱧ ᱵᱟᱲᱟᱭᱟᱹᱧ, ᱵᱞᱚᱜ ᱠᱚᱧ ᱵᱮᱱᱟᱣ ᱛᱟᱵᱚᱱᱟ, ᱟᱹᱰᱤ ᱢᱚᱡᱽ ᱦᱩᱱᱟᱹᱝ ᱦᱩᱭ ᱠᱚᱜᱼᱟ ᱵᱟᱪᱮ᱾ ᱟᱨ ᱟᱭᱳ ᱛᱟᱹᱞᱤᱧ ᱢᱮᱱᱟᱭᱟ ᱫᱚ, ᱟᱫᱚ ᱩᱱᱤ ᱢᱟ ᱟᱡ ᱦᱚᱸ ᱠᱟᱹᱢᱤ ᱨᱮ ᱵᱮᱥᱛᱚ ᱠᱚᱜ ᱠᱟᱱᱟᱭ ᱥᱮ, ᱚᱱᱟ ᱠᱷᱟᱹᱛᱤᱨ᱾ ᱥᱟᱠᱟᱢ ᱜᱮ ᱧᱩᱨ ᱪᱟᱵᱟᱭᱮᱱᱟ, ᱢᱟᱥᱮ ᱧᱮᱞ ᱢᱮ, ᱱᱤᱛᱚᱜ ᱤᱧ ᱡᱚᱜ ᱞᱟᱜ ᱛᱟᱦᱮᱱ ᱟᱨᱦᱚᱸ ᱱᱟᱦᱟᱜ ᱮᱱᱤᱡ᱾ ᱦᱟᱯᱮ ᱱᱚᱣᱟᱧ ᱡᱚᱜ ᱯᱷᱩᱨᱪᱟᱹ ᱞᱮᱜᱮ᱾ ᱢᱤᱫ ᱞᱮᱛᱟ, ᱢᱤᱫ ᱞᱮᱛᱟ᱾ ᱟᱹᱰᱤ ᱠᱷᱟᱛᱟᱨᱱᱟᱠ ᱱᱟᱜ ᱤᱧ ᱫᱤᱯᱤᱞ ᱞᱟᱹᱜᱤᱫ᱾ ᱜᱟᱱᱮᱜ ᱟᱹᱧ ᱥᱮ ᱵᱟᱝ? ᱵᱟᱵᱟᱨᱮ᱾ ᱜᱟᱱᱮᱜ ᱟᱢ᱾ ᱵᱟᱵᱟᱨᱮ᱾ ᱚᱠᱟᱢ ᱪᱟᱹᱰᱩᱭᱮᱫᱼᱟ? ᱪᱮᱫ? ᱪᱮᱫ ᱨᱮ ᱪᱟᱹᱰᱩᱭᱮᱫᱼᱟ? ᱵᱤᱞᱟᱹᱛᱤ᱾ ᱮ, ᱵᱟᱝᱟ, ᱟᱡᱟᱜ᱾ ᱟᱹᱰᱤ ᱢᱚᱡᱽ ᱤᱧ ᱵᱟᱵᱟ ᱛᱟᱞᱮ ᱩᱛᱩᱭᱟ, ᱦᱮᱸ ᱪᱮ? ᱟᱹᱠᱤᱱᱟᱜ ᱯᱨᱚᱥᱮᱥ ᱛᱮ ᱪᱮᱫ ᱞᱮᱠᱟ ᱠᱤᱱ ᱩᱛᱩᱭᱮᱫᱼᱟ, ᱦᱟᱯᱮ ᱱᱟᱦᱟᱜ ᱱᱚᱰᱮᱧ ᱫᱮᱠᱷᱟᱣ ᱟᱯᱮ ᱠᱟᱱᱟ᱾ ᱢᱟ ᱧᱮᱞ ᱧᱚᱜ ᱛᱟᱵᱚᱱ ᱯᱮ᱾ ᱟᱪᱪᱷᱟ, ᱛᱮᱦᱮᱧ ᱢᱟ ᱵᱟ ᱟᱹᱰᱤ ᱠᱚᱰᱟ ᱦᱤᱨᱳ ᱜᱮ ᱧᱮᱞᱚᱜ ᱠᱟᱱ ᱛᱟᱢᱟ, ᱩᱵ ᱢᱟ ᱯᱩᱨᱟᱹ ᱦᱮᱸᱫᱮ ᱠᱟᱜ ᱟᱢ ᱯᱟᱞᱮᱱ ᱵᱟ? ᱱᱚᱰᱮ ᱜᱟᱛᱮ ᱠᱚ ᱧᱮᱞ ᱠᱤᱱ ᱯᱮ, ᱱᱚᱰᱮ ᱵᱟᱵᱟ ᱟᱨ ᱟᱭᱳ ᱛᱟᱹᱠᱤᱱ ᱩᱛᱩ ᱪᱚᱸᱫᱟ ᱠᱤᱱ ᱪᱷᱩᱴᱟᱹᱣ ᱠᱟᱱᱟ ᱠᱤᱱ᱾ ᱟᱨ ᱢᱚᱥᱞᱟ ᱢᱚᱥᱞᱤ ᱠᱚ ᱚᱱᱮ ᱠᱤᱱ ᱮᱨ ᱵᱟᱲᱟᱭᱮᱫᱼᱟ ᱠᱤᱱ᱾ ᱱᱚᱜᱼᱚ ᱱᱚᱰᱮ ᱪᱮᱫ ᱱᱟᱦᱟᱜ ᱠᱤᱱ ᱩᱛᱩᱭᱮᱫᱼᱟ ᱢᱟᱥᱮ? ᱨᱚᱦᱚᱲ ᱟᱠᱟᱫ ᱞᱮ ᱥᱩᱠᱨᱤ ᱡᱤᱞ ᱚᱱᱟ ᱟᱨ ᱵᱤᱞᱟᱹᱛᱤ, ᱚᱱᱟ ᱱᱟᱦᱟᱜ ᱠᱤᱱ ᱩᱛᱩ ᱡᱚᱝᱟᱜ ᱠᱟᱱᱟ᱾ ᱟᱢ ᱵᱟᱵᱟ ᱡᱚᱢ ᱥᱟᱱᱟᱭᱮ ᱠᱟᱱ ᱫᱚ ᱥᱟᱨᱮᱡ ᱛᱮ᱾ ᱥᱟᱨᱮᱡ ᱛᱮ? ᱦᱳᱭ᱾ ᱟᱨ ᱱᱤᱛᱚᱜ ᱫᱚ ᱛᱟᱨᱟᱥᱤᱧ ᱟᱠᱟᱱᱟ, ᱵᱮᱲᱟ ᱠᱚᱭ ᱦᱟᱹᱥᱩᱨ ᱤᱫᱤᱜ ᱠᱟᱱᱟ ᱵᱟᱹᱭ ᱵᱟᱹᱭ ᱛᱮ᱾ ᱫᱟᱜ ᱞᱩᱢ ᱥᱮᱱᱚᱜ ᱠᱟᱱᱟ? ᱟᱢᱟᱜ ᱨᱚᱲ ᱫᱚ ᱛᱟᱢ ᱵᱟᱝ ᱟᱸᱡᱚᱢ ᱞᱮᱱᱟ, ᱠᱷᱟᱹᱞᱤ ᱫᱮᱠᱷᱟᱣ ᱜᱤᱧ ᱫᱮᱠᱷᱟᱣ ᱧᱚᱜ ᱟᱠᱟᱫ ᱢᱮᱭᱟ᱾ ᱦᱮᱡ ᱧᱚᱜᱚᱜ ᱢᱮᱥᱮ᱾ ᱦᱤᱡᱩᱜ ᱢᱮᱥᱮ, ᱫᱩᱲᱩᱵ ᱢᱮ᱾ ᱦᱟᱯᱮ, ᱫᱚᱠᱛᱟ ᱠᱚ ᱠᱟᱹᱴᱤᱡ ᱡᱚᱢ ᱛᱟᱨᱟ ᱧᱚᱜ ᱢᱮ᱾ ᱦᱳᱭ, ᱟᱞᱮ ᱥᱮᱫᱟᱜ ᱫᱚᱠᱛᱟ ᱪᱮᱫ ᱞᱮᱠᱟ ᱥᱤᱵᱤᱞᱟ, ᱟᱨ ᱟᱯᱮ ᱥᱮᱫᱟᱜ ᱚᱱᱟ ᱰᱷᱤᱯᱟᱹ ᱥᱟᱹᱭ ᱫᱚᱠᱛᱟ ᱫᱚ ᱤᱧ ᱢᱟ ᱵᱟᱢ ᱮᱢᱟ ᱟᱠᱟᱫᱤᱧ᱾ ᱚᱱᱟ ᱜᱮᱛᱚ, ᱥᱤᱵᱤᱞᱟ ᱥᱮ ᱵᱟᱝᱟ? ᱦᱳᱭ, ᱦᱳᱭ᱾ ᱵᱟᱢ ᱪᱟᱞᱟᱣ ᱟᱠᱟᱱ ᱫᱚ? ᱵᱟᱝᱟ, ᱢᱤᱫ ᱫᱤᱱ ᱦᱤᱞᱳᱜ ᱪᱟᱞᱟᱣ ᱞᱮᱱᱟ᱾ ᱢᱤᱫ ᱫᱤᱱᱤᱧ ᱥᱮᱱ ᱞᱮᱱ ᱛᱟᱦᱮᱸᱫ᱾ ᱠᱷᱟᱹᱨᱟᱹᱭ ᱥᱮᱫ ᱨᱮ᱾ ᱟᱫᱚ ᱮᱱ ᱦᱤᱞᱳᱜ ᱢᱟ ᱵᱟᱹᱧ ᱮᱢ ᱟᱠᱟᱫᱮ ᱫᱚ, ᱤᱧ ᱦᱚᱸ ᱟᱹᱰᱤ ᱜᱟᱱᱤᱧ ᱠᱟᱹᱢᱤ ᱠᱟᱱᱟ᱾ ᱟᱡ ᱢᱟ ᱦᱩᱲᱩ ᱠᱚᱭ ᱫᱟᱞ ᱵᱟᱲᱟᱭᱮᱫ ᱛᱟᱦᱮᱸᱫ᱾ ᱟᱨ ᱟᱯᱮ ᱫᱚ ᱜᱟᱹᱰᱭᱟᱹ ᱫᱟᱜ ᱜᱮᱯᱮ ᱡᱚᱢᱮᱜᱼᱟ? ᱟᱨ ᱱᱚᱰᱮᱱᱟᱜ ᱛᱮᱢᱟ ᱵᱟᱝ ᱜᱟᱱᱚᱜ ᱠᱟᱱ ᱵᱟᱥᱮ? ᱟᱫᱚ ᱫᱟᱠᱟ ᱜᱮ ᱞᱮᱦᱮᱨ ᱞᱮᱦᱮᱨᱚᱜ ᱠᱟᱱᱟ ᱯᱟᱨᱟ ᱢᱮᱨᱟ ᱞᱮᱠᱟ᱾ ᱟᱵᱚ ᱢᱟ ᱜᱟᱹᱰᱭᱟᱹ ᱫᱟᱜ ᱜᱮᱵᱚᱱ ᱡᱚᱢ ᱯᱟᱹᱨᱠᱟᱹᱣ᱾ ᱡᱚᱢ ᱯᱟᱹᱨᱠᱟᱹᱣ ᱮᱱᱟ, ᱦᱮᱸ᱾ ᱟᱫᱚ ᱠᱷᱟᱹᱞᱤ ᱰᱩᱢᱵᱩᱜ ᱦᱚᱸ ᱵᱟᱭ ᱜᱟᱱᱚᱜᱼᱟ᱾ ᱮᱱᱛᱮᱢ ᱨᱟᱠᱟᱵ ᱟᱠᱟᱫ ᱥᱮ ᱜᱩᱨ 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 ᱟᱹᱪᱩᱨᱟ, ᱱᱚᱝᱠᱟ ᱱᱚᱝᱠᱟᱢ ᱰᱩᱵᱩᱜ ᱟᱠᱟᱫ ᱨᱮᱜᱮ ᱡᱮ ᱛᱮᱢ ᱯᱩᱪᱩᱡ ᱪᱟᱵᱟ᱾ ᱮᱴᱟᱜ ᱜᱮ ᱵᱩᱡᱷᱟᱹᱜ ᱠᱟᱱ ᱫᱚ᱾ ᱢᱟᱥᱮ ᱪᱮᱫ ᱞᱮᱠᱟ ᱵᱤᱱ ᱩᱛᱩ ᱜᱚᱫ ᱠᱮᱜᱼᱟ? ᱫᱟᱜ ᱠᱚᱵᱤᱱ ᱫᱩᱞ ᱜᱚᱫ ᱠᱮᱜᱼᱟ? ᱚᱱᱮ ᱟᱹᱰᱤ ᱠᱚᱰᱟ᱾ ᱵᱟᱹᱧ ᱟᱛᱨᱟ ᱠᱟᱢ ᱠᱟᱱᱟ, ᱦᱳᱭ, ᱱᱚᱰᱮ ᱠᱷᱚᱱᱟᱜ ᱜᱤᱧ ᱠᱚᱭᱚᱜᱮᱫ ᱢᱮ᱾ ᱵᱟᱹᱧ ᱦᱤᱡᱩᱜ ᱫᱚ᱾ ᱦᱳᱭ᱾ ᱦᱳᱭ, ᱢᱟ ᱥᱮᱱᱚᱜ ᱢᱮ᱾ ᱱᱟᱦᱟᱜ ᱤᱧᱤᱧ ᱥᱮᱱᱚᱜᱼᱟ ᱟᱯᱮ ᱥᱮᱱ ᱜᱟᱯᱟ᱾ ᱦᱳᱭ᱾ ᱴᱷᱤᱠ ᱜᱮᱭᱟ᱾ ᱡᱚᱦᱟᱨ ᱜᱮ ᱜᱟᱛᱮ ᱠᱚ, ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱱᱤᱛᱚᱜ ᱫᱚ ᱥᱤᱸᱜᱟᱹᱲ ᱵᱮᱲᱟ ᱦᱩᱭᱮᱱᱟ ᱟᱨ ᱥᱮᱛᱟᱜ ᱨᱮᱱᱟᱜ ᱵᱷᱤᱰᱤᱭᱳ ᱠᱚᱢᱟᱧ ᱧᱮᱞ ᱦᱚᱪᱚ ᱠᱮᱫ ᱯᱮᱭᱟ, ᱪᱮᱫ ᱞᱮᱠᱟ ᱞᱮ ᱠᱟᱹᱢᱤ ᱠᱮᱜᱼᱟ, ᱪᱮᱫ ᱞᱮᱠᱟ ᱞᱮ ᱫᱟᱠᱟ ᱩᱛᱩ ᱠᱚ ᱪᱚᱸᱫᱟ ᱵᱟᱲᱟ ᱠᱮᱜᱼᱟᱹᱧ, ᱵᱟᱹᱞᱤ ᱠᱚ ᱪᱮᱫ ᱞᱮᱠᱟᱧ ᱫᱤᱯᱤᱞ ᱠᱮᱜᱼᱟ, ᱚᱱᱟ ᱠᱚ ᱥᱟᱱᱟᱢᱟᱜ ᱤᱧ ᱫᱮᱠᱷᱟᱣᱟᱫ ᱯᱮᱭᱟ᱾ ᱟᱨ ᱱᱤᱛᱚᱜ ᱫᱚ ᱵᱟᱹᱭ ᱵᱟᱹᱭ ᱛᱮ ᱱᱟᱦᱟᱜ ᱠᱩᱦᱲᱟᱹ ᱠᱚ ᱨᱟᱠᱟᱵ ᱟᱹᱜᱩ ᱠᱮᱜᱼᱟ ᱱᱟᱦᱟᱜ, ᱫᱚᱢᱮ ᱨᱮᱭᱟᱲ ᱵᱩᱡᱷᱟᱹᱜ ᱠᱟᱱᱟ ᱱᱟᱦᱟᱜ ᱵᱟᱹᱭ ᱵᱟᱹᱭ ᱛᱮᱜᱮ᱾ ᱟᱨ ᱤᱧ ᱢᱟ ᱥᱩᱭᱮᱴᱟᱨ ᱦᱚᱸ ᱟᱹᱣᱨᱤᱧ ᱦᱚᱨᱚᱜᱟ ᱱᱟᱦᱟᱜ᱾ ᱟᱫᱚ ᱵᱟᱝᱟ, ᱡᱟᱣ ᱞᱮᱠᱟ ᱫᱚ ᱩᱱᱟᱹᱜ ᱫᱚ ᱥᱩᱭᱮᱴᱟᱨ ᱫᱚ ᱵᱟᱹᱧ ᱦᱚᱨᱚᱜᱮᱜᱼᱟ ᱱᱮᱛᱟᱨ ᱫᱚ, ᱵᱟᱹᱭ ᱵᱟᱹᱭ ᱛᱮ ᱠᱟᱹᱴᱤᱡ, ᱱᱩᱭ ᱡᱟᱱᱩᱣᱟᱨᱤ ᱪᱟᱵᱟᱜ ᱠᱟᱱᱟ ᱥᱮ ᱯᱷᱮᱵᱽᱨᱩᱣᱟᱨᱤ ᱞᱟᱥᱴ ᱠᱚ ᱥᱮᱱ ᱫᱚ ᱱᱟᱦᱟᱜ ᱯᱩᱨᱟᱹ ᱟᱫᱚ ᱨᱟᱵᱟᱝ ᱠᱚᱫᱚ ᱪᱟᱵᱟ ᱩᱛᱟᱹᱨᱚᱜᱼᱟ ᱱᱟᱦᱟᱜ, ᱥᱚᱠᱛᱚ ᱱᱟᱦᱟᱜ ᱛᱟᱭᱚᱢ ᱫᱚ ᱩᱫᱽᱜᱟᱹᱨᱟ ᱱᱟᱦᱟᱜ, ᱠᱷᱟᱹᱞᱤ ᱦᱟᱱᱟ ᱫᱟᱨᱮ ᱵᱩᱴᱟᱹ, ᱱᱚᱣᱟ ᱫᱟᱨᱮ ᱵᱩᱴᱟᱹ, ᱠᱷᱟᱹᱞᱤ ᱴᱷᱟᱯᱟᱨ ᱵᱟᱲᱟᱜ ᱟᱵᱚ ᱱᱟᱦᱟᱜ ᱯᱷᱮᱱ ᱠᱚᱛᱮ᱾ ᱟᱨ ᱪᱟᱵᱟᱭᱮᱱᱟ ᱡᱟᱦᱟᱸ ᱫᱚᱠᱚ ᱢᱮᱱᱟ ᱠᱚ ᱪᱮᱫ ᱱᱩᱭ ᱨᱟᱵᱟᱝ ᱫᱤᱱ ᱢᱟᱠᱚ ᱢᱮᱱᱟ ᱠᱚ ᱡᱚᱱᱢᱚ ᱟᱭᱳ ᱠᱟᱱᱟ, ᱟᱫᱚ ᱱᱟᱦᱟᱜ ᱪᱷᱩᱴᱠᱤ ᱟᱭᱳ ᱛᱟᱵᱚᱱᱮ ᱦᱤᱡᱩᱜᱼᱟ, ᱮᱱᱠᱷᱟᱱ ᱫᱚ ᱱᱟᱦᱟᱜ ᱫᱚ ᱪᱟᱯᱟᱫ ᱜᱤᱰᱤᱭᱟᱜ ᱞᱮᱠᱟ ᱜᱚᱴᱟ ᱛᱟᱨᱟᱞ ᱵᱟᱥᱟᱞ ᱵᱚᱱ ᱜᱤᱛᱤᱡᱼᱟ, ᱚᱠᱟ ᱫᱟᱨᱮ ᱵᱩᱴᱟᱹ ᱨᱮ, ᱚᱠᱟ ᱢᱮᱞᱟ ᱨᱮ, ᱚᱠᱟ ᱯᱩᱨᱟᱹ ᱯᱷᱟᱸᱠᱟ ᱡᱟᱭᱜᱟ, ᱯᱷᱟᱸᱠᱟ ᱯᱷᱟᱸᱠᱟ ᱜᱮ ᱱᱟᱦᱟᱜ ᱜᱤᱛᱤᱡ ᱵᱚᱱ ᱠᱷᱚᱡᱚᱜᱼᱟ ᱛᱟᱭᱚᱢ ᱫᱚ᱾ ᱟᱨ ᱱᱤᱛᱚᱜ ᱫᱚ ᱪᱮᱫ ᱞᱮᱠᱟ ᱱᱚᱝᱠᱟ ᱯᱩᱨᱟᱹ ᱨᱮᱰᱮᱫ ᱯᱮᱰᱮᱫ ᱮᱢ ᱜᱤᱛᱤᱡ ᱠᱚᱜᱼᱟ᱾ ᱩᱱᱤ ᱢᱮᱛᱟᱭ, "ᱤᱧ ᱥᱮᱱ ᱠᱟᱹᱴᱤᱡ ᱦᱮᱡ ᱧᱚᱜᱚᱜ ᱢᱮ", ᱱᱟᱹᱭ ᱢᱮᱛᱟᱭ, "ᱟᱨᱦᱚᱸ ᱤᱧ ᱥᱮᱱ ᱠᱟᱹᱴᱤᱡ ᱦᱮᱡ ᱧᱚᱜᱚᱜ ᱢᱮ", ᱩᱨᱜᱩᱢ᱾ ᱟᱨ ᱫᱷᱤᱱᱟᱹᱝ ᱫᱚ ᱱᱟᱦᱟᱜ ᱚᱱᱟ ᱤᱭᱟᱹ ᱵᱮᱲᱟ ᱫᱚ, ᱚᱱᱟ ᱩᱫᱽᱜᱟᱹᱨ ᱵᱮᱲᱟ ᱫᱚ ᱢᱮᱱᱟᱢ, "ᱴᱷᱮᱞᱮ ᱠᱟᱱᱟ, ᱦᱟᱱᱛᱮ ᱢᱮ, ᱱᱚᱛᱮ ᱤᱧ ᱥᱮᱱ ᱜᱮᱢ ᱦᱤᱡᱩᱜ ᱠᱟᱱᱟ, ᱟᱹᱲᱤᱥ ᱜᱮ ᱞᱟᱴᱟᱜ ᱞᱟᱴᱟᱜ ᱩᱫᱽᱜᱟᱹᱨᱤᱧ ᱠᱟᱱᱟ ᱥᱮ ᱵᱟᱝᱟ?" ᱛᱮᱦᱮᱧᱟᱜ ᱵᱷᱤᱰᱤᱭᱳ ᱪᱮᱫ ᱞᱮᱠᱟ ᱛᱟᱦᱮᱸ ᱠᱟᱱᱟ ᱜᱟᱛᱮ ᱠᱚ? ᱢᱟ ᱛᱚᱵᱮ ᱛᱟᱵᱚᱱ ᱞᱟᱹᱭ ᱯᱮ ᱱᱟᱦᱟᱜ ᱠᱚᱢᱮᱱᱴ ᱵᱚᱠᱥ ᱨᱮ, ᱦᱳᱭ ᱪᱮ? ᱢᱟ ᱛᱚᱵᱮ ᱟᱨ ᱫᱚᱦᱲᱟ ᱥᱟᱱᱟᱢ ᱠᱚᱜᱮ ᱡᱚᱦᱟᱨ, ᱵᱤᱫᱟᱹᱭᱤᱧ ᱤᱫᱤᱭᱮᱫᱼᱟ, ᱵᱟᱭ ᱵᱟᱭ᱾